ᱦᱮᱞᱳ, ᱥᱟᱱᱟᱢ ᱠᱚᱜᱮ ᱥᱟᱹᱜᱩᱱ ᱥᱮᱛᱟᱜ᱾ ᱡᱚᱛᱚ ᱠᱚᱜᱮᱞᱤᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱨᱮ᱾ ᱟᱨ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱞᱮ ᱦᱚᱸ ᱚᱱᱠᱟ ᱫᱚ ᱠᱤᱪᱷᱤ ᱱᱟᱯᱟᱭ, ᱠᱤᱪᱷᱤ ᱵᱟᱹᱲᱤᱡ ᱨᱮᱦᱚᱸ ᱢᱮᱱᱟᱜ ᱵᱚᱱᱟ᱾ ᱛᱚ ᱛᱮᱦᱮᱧ ᱦᱚᱸ ᱱᱟᱦᱟᱜ ᱦᱚᱞᱟ ᱞᱮᱠᱟ ᱜᱮᱵᱚᱱ ᱦᱮᱡ ᱟᱠᱟᱱᱟ ᱵᱟᱨᱦᱮ ᱥᱮᱫ, ᱨᱟᱱ ᱤᱫᱤ ᱜᱮᱵᱚᱱ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱮᱠᱞᱟ ᱫᱚ ᱵᱟᱵᱚᱱ ᱦᱮᱡ ᱟᱠᱟᱱᱟ, ᱤᱧ ᱟᱨ ᱵᱤᱴᱤ ᱱᱟᱦᱟᱜ ᱞᱤᱧ ᱦᱮᱡ ᱟᱠᱟᱱᱟ᱾ ᱩᱱᱤ ᱛᱟᱨᱟ ᱴᱩᱯᱨᱤ ᱟᱠᱟᱱᱟᱭ, ᱫᱟᱜ ᱮ ᱧᱩᱨᱮᱜᱼᱟ ᱠᱟᱹᱡ ᱠᱟᱹᱡ, ᱚᱱᱟ ᱠᱷᱟᱹᱛᱤᱨ ᱩᱱᱤ ᱴᱩᱯᱤ ᱞᱟᱜᱟᱣ ᱠᱮᱜᱼᱟᱭ, ᱯᱞᱟᱥᱴᱤᱠ ᱴᱩᱯᱤ, ᱫᱮᱥᱤ ᱡᱩᱜᱟᱲ ᱠᱮᱜᱼᱟᱭ ᱩᱱᱤ ᱛᱟᱨᱟ᱾ ᱟᱫᱚ ᱱᱤᱛᱚᱜ ᱨᱟᱱ ᱠᱚᱞᱤᱧ ᱯᱟᱱᱛᱮᱭᱟ ᱟᱨ ᱫᱟᱜ ᱮ ᱧᱩᱨᱮᱜᱼᱟ, ᱞᱚᱜᱚᱱ ᱫᱷᱟᱨᱟ ᱯᱟᱱᱛᱮ ᱦᱩᱭ ᱟᱹᱞᱤᱧᱟ᱾ ᱨᱟᱱ ᱠᱚ ᱯᱟᱱᱛᱮ ᱵᱟᱲᱟ ᱠᱟᱛᱮᱫ ᱥᱚᱸᱜᱮ ᱥᱚᱝ ᱞᱤᱧ ᱩᱴᱷᱟᱹᱜᱼᱟ ᱛᱮᱦᱮᱧ ᱫᱚ, ᱟᱨ ᱵᱟᱠᱷᱟᱱ ᱫᱟᱜ ᱱᱟᱦᱟᱜ ᱮ ᱮᱥᱮᱫ ᱞᱤᱧᱟ ᱟᱨᱦᱚᱸ᱾ ᱟᱨ ᱨᱟᱱ ᱠᱚᱫᱚ ᱵᱚᱱ ᱧᱟᱢ ᱤᱫᱤ ᱜᱚᱫ ᱠᱟᱜᱼᱟ᱾ ᱱᱚᱜᱼᱚ ᱱᱚᱝᱠᱟᱱᱟᱜ, ᱱᱚᱜᱼᱚ ᱱᱚᱝᱠᱟ ᱛᱟᱦᱮᱸ ᱠᱚᱜᱼᱟ ᱵᱟᱹᱫᱽ ᱨᱮᱫᱚ᱾ ᱱᱚᱜᱼᱚ ᱱᱚᱣᱟ ᱜᱮ ᱰᱟᱝᱨᱟ ᱠᱟᱴᱟ ᱠᱚ ᱢᱮᱱᱟ᱾ ᱟᱨ ᱞᱚᱜᱚᱱ ᱞᱚᱜᱚᱱ ᱫᱷᱟᱨᱟ ᱯᱟᱱᱛᱮ ᱦᱩᱭᱩᱜᱼᱟ, ᱪᱮᱫᱟᱜ ᱥᱮ ᱫᱟᱜ ᱮ ᱧᱩᱨᱮᱜᱼᱟ ᱱᱟᱦᱟᱜ, ᱯᱩᱨᱤ ᱯᱩᱨᱤ ᱫᱟᱜ ᱮ ᱧᱩᱨ ᱵᱟᱲᱟ ᱜᱚᱫᱮᱜᱼᱟ᱾ ᱟᱨ ᱯᱩᱨᱟᱹ ᱱᱚᱝᱠᱟ ᱛᱮ ᱧᱮᱞᱮᱫᱼᱟ ᱯᱮ ᱪᱮᱫ ᱞᱮᱠᱟ ᱩᱱᱟᱹᱣ ᱟᱠᱟᱫᱼᱟᱭ, ᱟᱨ ᱱᱚᱛᱮ ᱫᱚ ᱯᱩᱨᱟᱹ ᱫᱟᱜ ᱮ ᱧᱩᱨᱮᱜᱼᱟ᱾ ᱛᱚ ᱚᱱᱟ ᱦᱤᱥᱟᱹᱵ ᱛᱮ ᱞᱚᱜᱚᱱ ᱫᱷᱟᱨᱟ ᱯᱟᱱᱛᱮ ᱠᱟᱛᱮᱫ ᱵᱚᱱ ᱩᱴᱷᱟᱹᱜᱼᱟ, ᱟᱨ ᱵᱟᱠᱷᱟᱱ ᱱᱚᱛᱮ ᱨᱮᱜᱮ ᱱᱟᱦᱟᱜ ᱫᱟᱜ ᱮ ᱮᱥᱮᱫ ᱵᱚᱱᱟ᱾ ᱨᱮᱱᱠᱳᱴ ᱦᱚᱸᱞᱤᱧ ᱟᱹᱜᱩ ᱟᱠᱟᱫ ᱜᱮᱭᱟ, ᱦᱟᱱᱛᱮ ᱨᱮᱞᱤᱧ ᱵᱟᱹᱜᱤ ᱟᱠᱟᱫᱼᱟ᱾ ᱚᱱᱟ ᱡᱩᱞᱩᱯ ᱛᱮᱞᱤᱧ ᱜᱮᱫᱮᱜᱼᱟ, ᱮᱱᱠᱷᱟᱱ ᱫᱚ ᱚᱱᱟ ᱫᱚ ᱟᱞᱜᱟ ᱧᱚᱜᱚᱜᱼᱟ, ᱥᱟᱯᱷᱟ ᱩᱱᱟᱹᱜ ᱵᱟᱭ ᱥᱟᱯᱷᱟ ᱯᱟᱲᱟᱜᱼᱟ᱾ ᱟᱨ ᱯᱩᱨᱟᱹ ᱛᱩᱫ ᱞᱮᱠᱷᱟᱱ ᱫᱚ ᱥᱟᱯᱷᱟ ᱧᱚᱜ ᱯᱟᱲᱟᱜ ᱠᱟᱱᱟ ᱛᱚ, ᱚᱱᱟ ᱠᱷᱟᱹᱛᱤᱨ ᱛᱮ ᱱᱟᱦᱟᱜ ᱚᱱᱟ ᱡᱩᱞᱩᱯ ᱛᱮᱞᱤᱧ ᱡᱩᱞᱩᱯᱮᱜᱼᱟ᱾ ᱴᱷᱤᱠᱟᱹ ᱫᱟᱲᱮᱭᱟᱜ ᱟᱢ ᱪᱮ ᱵᱟᱝ? ᱛᱟᱭᱱᱚᱢ ᱛᱮ ᱵᱷᱮᱡᱟᱭ ᱢᱮᱠᱷᱟᱱ ᱮᱠᱞᱟ᱾ ᱚᱲᱟᱜ ᱫᱚ ᱵᱟᱝᱟ, ᱱᱚᱝᱠᱟᱱᱟᱜ ᱨᱟᱱ᱾ ᱴᱷᱤᱠᱟᱹ ᱫᱟᱲᱮᱭᱟᱜ ᱜᱮᱭᱟᱢ? ᱪᱮᱫ ᱞᱮᱠᱟ ᱢᱟᱥᱮ, ᱪᱮᱫ ᱞᱮᱠᱟᱢ ᱯᱟᱱᱛᱮᱭᱟ ᱦᱩᱱᱟᱹᱝ? ᱚᱱᱠᱟ ᱛᱮᱢ ᱯᱟᱱᱛᱮᱭᱟ? ᱟᱨ ᱚᱠᱟ ᱞᱮᱠᱟᱱᱟᱜ ᱮᱢ ᱤᱫᱤᱭᱟ ᱦᱩᱱᱟᱹᱝ? ᱢᱤᱫᱴᱟᱝᱟᱜ᱾ ᱚ ᱦᱚᱸ᱾ ᱫᱚᱦᱚ ᱠᱟᱜ ᱢᱮ ᱱᱚᱰᱮ᱾ ᱴᱷᱤᱠᱟᱹ ᱠᱟᱜ ᱢᱮ ᱨᱟᱱ ᱠᱚ, ᱦᱳᱭ᱾ ᱦᱳᱭ᱾ ᱱᱚᱣᱟ ᱫᱚᱵᱚᱱ ᱴᱷᱤᱠᱟᱹ ᱫᱟᱲᱮᱭᱟᱜ ᱜᱮᱭᱟ, ᱱᱚᱜᱼᱚ ᱱᱚᱝᱠᱟ ᱡᱟᱹᱱᱩᱢ ᱡᱟᱹᱱᱩᱢ ᱛᱟᱦᱮᱸ ᱠᱚᱜᱼᱟ᱾ ᱟᱞᱜᱟ ᱜᱮᱭᱟ ᱴᱷᱤᱠᱟᱹ ᱫᱚ, ᱠᱷᱟᱹᱞᱤ ᱧᱟᱢ ᱛᱮᱫ ᱜᱮ ᱱᱟᱦᱟᱜ ᱱᱚᱜᱼᱚ ᱱᱚᱝᱠᱟ ᱵᱟᱹᱫᱽ ᱠᱚᱨᱮ ᱧᱟᱢᱚᱜᱼᱟ᱾ ᱟᱨ ᱱᱚᱣᱟ ᱠᱚ ᱛᱟᱵᱚᱱ ᱵᱟᱰᱟᱭ ᱠᱟᱜ ᱯᱮ, ᱡᱟᱦᱟᱸ ᱛᱤᱥ ᱟᱯᱮ ᱦᱚᱸᱯᱮ ᱱᱚᱝᱠᱟᱱ ᱚᱥᱩᱵᱤᱫᱷᱟ, ᱱᱚᱝᱠᱟᱱ ᱨᱩᱣᱟᱹ ᱠᱚᱨᱮ ᱯᱮ ᱯᱟᱲᱟᱜ ᱠᱷᱟᱱ, ᱟᱯᱮ ᱦᱚᱸᱯᱮ ᱤᱫᱤ ᱫᱟᱲᱮᱭᱟᱜᱼᱟ᱾ ᱮᱱᱠᱷᱟᱱ ᱫᱚ ᱴᱷᱤᱠᱟᱹ ᱠᱟᱜ ᱠᱷᱟᱱ ᱵᱚᱱ ᱨᱟᱱ ᱫᱟᱲᱮᱭᱟᱠᱚᱣᱟ ᱵᱚᱱ, ᱟᱨ ᱵᱟᱠᱷᱟᱱ ᱫᱚ ᱱᱟᱦᱟᱜ ᱵᱟᱢ ᱵᱟᱰᱟᱭ ᱠᱟᱜ ᱠᱷᱟᱱ ᱫᱚ ᱚᱠᱟ ᱞᱮᱠᱟᱢ ᱚᱱᱠᱟ ᱫᱚᱢ ᱨᱟᱱ ᱠᱚᱣᱟ? ᱟᱢ ᱫᱚ ᱴᱩᱯᱤ ᱠᱟᱱ ᱫᱚ, ᱟᱨ ᱵᱤᱴᱤ ᱫᱚ ᱯᱩᱨᱟᱹ ᱫᱮᱥᱤ ᱡᱩᱜᱟᱲᱮ ᱞᱟᱜᱟᱣ ᱟᱠᱟᱫ ᱛᱟᱵᱚᱱᱟ᱾ ᱯᱞᱟᱥᱴᱤᱠ ᱛᱮ ᱴᱩᱯᱨᱤ ᱟᱠᱟᱱᱟᱭ᱾ ᱚᱠᱚᱭ ᱞᱟᱹᱭᱟᱫ ᱫᱮᱭᱟ? ᱟᱢ ᱛᱮᱜᱮᱢ ᱴᱷᱤᱠᱟᱹ ᱠᱮᱜᱼᱟ ᱪᱮ ᱢᱟᱹᱭ? ᱦᱚᱞᱟ ᱫᱚ ᱠᱚᱢ ᱫᱷᱟᱨᱟ ᱜᱮᱞᱤᱧ ᱤᱫᱤ ᱞᱮᱫ ᱫᱚ, ᱚᱱᱟ ᱠᱷᱟᱹᱛᱤᱨ ᱞᱚᱜᱚᱱ ᱫᱷᱟᱨᱟᱭ ᱪᱟᱵᱟ ᱠᱮᱜᱼᱟ᱾ ᱛᱮᱦᱮᱧ ᱫᱚ ᱰᱷᱮᱨ ᱫᱷᱟᱨᱟ ᱤᱫᱤ ᱠᱟᱜ ᱠᱷᱟᱱ ᱜᱟᱯᱟ ᱦᱚᱸ ᱜᱟᱱᱚᱜ ᱜᱮᱭᱟ, ᱵᱟᱭ ᱵᱮᱠᱟᱨᱚᱜᱼᱟ᱾ ᱟᱨ ᱫᱟᱜ ᱮ ᱧᱩᱨ ᱜᱚᱫᱟ ᱯᱩᱨᱩᱭ ᱯᱩᱨᱩᱭ᱾ ᱦᱟᱱᱛᱮ ᱠᱷᱚᱱ ᱮᱦᱚᱵ ᱟᱠᱟᱱᱟ᱾ ᱦᱟᱱᱛᱮ ᱠᱷᱚᱱ ᱮᱦᱚᱵ ᱟᱠᱟᱱᱟ? ᱦᱟᱱᱮ ᱤᱧᱤᱧ ᱟᱥᱮᱱᱟ᱾ ᱱᱚᱜᱼᱚᱭ, ᱱᱚᱜᱼᱚᱭ᱾ ᱱᱚᱜᱼᱚ ᱱᱚᱝᱠᱟ ᱧᱮᱞᱚᱜᱼᱟ ᱱᱚᱣᱟ ᱫᱟᱨᱮ ᱫᱚ ᱱᱟᱦᱟᱜ᱾ ᱴᱷᱤᱠᱟᱹ ᱠᱟᱜ ᱢᱟ ᱯᱩᱨᱟᱹ ᱛᱟᱵᱚᱱ᱾ ᱤᱧ ᱢᱤᱫ ᱫᱷᱟᱣ ᱥᱟᱵᱟ᱾ ᱟᱡ ᱢᱤᱫ ᱫᱷᱟᱣ ᱛᱟᱹᱞᱤᱧ ᱢᱤᱛᱟᱹᱧ ᱠᱟᱱᱟ, "ᱟᱢ ᱢᱤᱫ ᱫᱷᱟᱣ ᱥᱟᱵ ᱢᱮ ᱱᱚᱣᱟ ᱯᱞᱟᱥᱴᱤᱠ", ᱟᱨ ᱟᱡ ᱢᱤᱫ ᱫᱷᱟᱣ ᱡᱩᱞᱩᱯᱮᱜᱼᱟ᱾ ᱢᱟ, ᱫᱟᱲᱮᱭᱟᱜ ᱠᱟᱱᱟᱢ ᱪᱮ ᱵᱟᱝᱟ? ᱫᱟᱲᱮᱭᱟᱜ ᱠᱟᱱ ᱜᱮᱭᱟᱢ ᱛᱚ? ᱢᱟ, ᱱᱚᱰᱮ ᱫᱚᱦᱚᱭ ᱢᱮ᱾ ᱵᱟᱨᱦᱮ ᱥᱮᱫ ᱠᱷᱚᱱ ᱢᱟᱵᱚ ᱨᱩᱣᱟᱹᱲ ᱦᱮᱡ ᱮᱱᱟ ᱚᱲᱟᱜ ᱛᱮ, ᱟᱨ ᱱᱤᱛᱚᱜ ᱫᱚ ᱚᱱᱟ ᱠᱚᱵᱚᱱ ᱵᱮᱱᱟᱣᱟᱫ ᱫᱮᱭᱟ᱾ ᱡᱚᱛᱚᱣᱟᱜ ᱠᱚᱢᱯᱞᱤᱴ ᱠᱮᱜᱼᱟ ᱵᱚᱱ᱾ ᱱᱚᱜᱼᱚᱭ ᱛᱚᱨᱟ ᱵᱮᱱᱟᱣ ᱦᱩᱭᱱᱟ᱾ ᱟᱨ ᱱᱚᱰᱮ ᱥᱩᱡᱤ ᱟᱡ ᱵᱟᱠᱷᱨᱟ ᱜᱮ ᱱᱟᱦᱟᱜ ᱱᱟᱥᱛᱟ ᱞᱟᱹᱜᱤᱫ ᱥᱩᱡᱤ ᱵᱮᱱᱟᱣ ᱧᱚᱜ ᱦᱩᱭᱩᱜ ᱠᱟᱱᱟ, ᱟᱨ ᱤᱱᱟᱹ ᱯᱚᱨᱮ ᱱᱟᱦᱟᱜ ᱨᱟᱱᱮ ᱡᱚᱢᱟ᱾ ᱱᱚᱜᱼᱚᱭ ᱨᱟᱱ ᱟᱨ ᱥᱩᱡᱤ ᱱᱟᱦᱟᱜ ᱤᱧ ᱟᱹᱜᱩᱭᱮᱫᱼᱟ᱾ ᱢᱤᱫ ᱰᱚᱸᱰᱮᱠ ᱪᱚᱸᱫᱟ ᱟᱠᱟᱱᱟ ᱚᱱᱟ ᱦᱚᱸ᱾ ᱟᱨ ᱤᱧ ᱫᱚ ᱱᱚᱜᱼᱚᱭ ᱛᱚᱨᱟ ᱵᱤᱥᱠᱩᱴ ᱨᱮᱸᱜᱮᱡ ᱠᱤᱫᱤᱧᱟ ᱮᱱᱟᱝ ᱠᱷᱚᱱ ᱡᱚᱢ ᱜᱮ ᱵᱟᱝ ᱫᱚ᱾ ᱟᱨ ᱟᱡ ᱫᱚ ᱞᱮᱴ ᱫᱷᱟᱨᱟ ᱜᱮ ᱵᱮᱨᱮᱫ ᱟᱠᱟᱱ ᱫᱚ᱾ ᱚᱱᱟ ᱨᱟᱱ ᱡᱚᱢ ᱠᱚᱛᱮ ᱯᱟᱞᱮ ᱡᱟᱹᱥᱛᱤ ᱞᱟᱸᱜᱟ ᱜᱮ ᱵᱩᱡᱷᱟᱹᱣ, ᱮᱱᱠᱷᱟᱱ ᱡᱟᱹᱯᱤᱫ ᱰᱷᱮᱨᱚᱜ ᱠᱟᱱᱟ ᱟᱨ ᱦᱟᱹᱥᱩ᱾ ᱩᱱᱟᱹᱜ ᱵᱮᱥ ᱴᱷᱤᱠ ᱦᱟᱹᱥᱩ ᱛᱮ ᱵᱟᱭ ᱡᱟᱹᱯᱤᱫ ᱫᱟᱲᱮᱭᱟᱜ ᱠᱟᱱᱟ᱾ ᱥᱩᱡᱤ ᱤᱥᱤᱱᱚᱜ ᱤᱥᱤᱱᱚᱜ ᱛᱮ ᱟᱨ ᱢᱤᱫᱴᱟᱝ ᱠᱟᱹᱢᱤ ᱦᱚᱸᱵᱚᱱ ᱠᱟᱹᱢᱤ ᱛᱚᱨᱟ ᱠᱟᱜᱼᱟ᱾ ᱚᱱᱟ ᱰᱨᱮᱥ ᱠᱚ ᱢᱮᱱᱟᱜᱼᱟ, ᱚᱱᱟ ᱠᱚᱵᱚᱱ ᱥᱟᱯᱷᱟ ᱧᱚᱜ ᱠᱟᱜᱼᱟ᱾ ᱱᱚᱜᱼᱚ ᱱᱩᱱᱟᱹᱜ ᱰᱷᱮᱨ ᱞᱮ ᱡᱟᱣᱨᱟ ᱟᱠᱟᱜᱼᱟ᱾ ᱟᱨ ᱥᱟᱯᱷᱟ ᱵᱟᱭ ᱫᱟᱲᱮᱭᱟᱜ ᱠᱟᱱᱟ ᱵᱟᱹᱦᱩ, ᱮᱱᱠᱷᱟᱱ ᱫᱚ ᱚᱱᱠᱟ ᱡᱟᱣᱨᱟ ᱡᱟᱣᱨᱟ ᱛᱮᱜᱮ ᱟᱹᱰᱤᱜᱟᱱ ᱡᱟᱣᱨᱟᱭᱮᱱᱟ᱾ ᱛᱚ ᱚᱱᱟᱜᱮ ᱣᱟᱥᱤᱝ ᱢᱮᱥᱤᱱ ᱨᱮᱵᱚ ᱥᱟᱯᱷᱟ ᱧᱚᱜᱟ᱾ ᱟᱨ ᱤᱱᱟᱹ ᱯᱚᱨᱮ ᱦᱟᱱᱟ ᱥᱩᱡᱤ ᱨᱟᱲᱮᱡᱚᱜᱼᱟ ᱟᱨ ᱡᱚᱢᱟ, ᱤᱱᱟᱹ ᱯᱚᱨᱮ ᱨᱟᱱ ᱠᱚ ᱱᱟᱦᱟᱜ ᱡᱚᱢᱟ᱾ ᱟᱨ ᱫᱮᱞᱟ ᱛᱚᱵᱮ ᱥᱟᱯᱷᱟ ᱞᱮᱜᱮ ᱵᱚᱱ᱾ ᱣᱟᱥᱤᱝ ᱢᱮᱥᱤᱱ ᱨᱮᱜᱮ ᱫᱚ, ᱚᱱᱟ ᱠᱷᱟᱹᱛᱤᱨ ᱩᱱᱟᱹᱜ ᱤᱭᱟᱹ ᱫᱚ ᱵᱟᱝ ᱵᱩᱡᱷᱟᱹᱜᱼᱟ, ᱠᱚᱥᱴᱚ ᱠᱚᱫᱚ ᱵᱟᱭ ᱵᱩᱡᱷᱟᱹᱜᱼᱟ᱾ ᱢᱤᱫ ᱰᱚᱸᱰᱮᱠ ᱛᱟᱦᱮᱸ ᱦᱟᱛᱟᱲᱚᱜ ᱱᱟ᱾ ᱟᱨ ᱤᱧ ᱫᱚ ᱵᱟᱹᱧ ᱞᱟᱡᱟᱣ ᱵᱟᱲᱟᱜᱼᱟ, ᱚᱱᱟ ᱫᱟᱜ ᱟᱹᱜᱩ ᱪᱮ ᱞᱩᱜᱽᱲᱤ ᱥᱟᱯᱷᱟ ᱚᱱᱠᱟᱱᱟᱜ ᱠᱚᱫᱚ ᱵᱟᱹᱧ ᱞᱟᱡᱟᱜᱼᱟ᱾ ᱪᱮᱫ ᱮᱢ ᱞᱟᱡᱟᱜᱼᱟ? ᱮᱴᱟᱜ ᱦᱚᱲᱟᱜ ᱵᱟᱢ ᱥᱟᱯᱷᱟᱭᱮᱫ ᱫᱚ ᱪᱮ? ᱞᱟᱸᱫᱟᱧ ᱠᱟᱱᱟᱭ᱾ ᱮᱴᱟᱜ ᱦᱚᱲᱟᱜ ᱵᱟᱢ ᱥᱟᱯᱷᱟᱭᱮᱫ ᱫᱚ, ᱱᱤᱡᱮᱨ ᱦᱚᱲᱟᱜ ᱜᱮᱢ ᱥᱟᱯᱷᱟᱭᱮᱫ ᱫᱚ, ᱚᱱᱟ ᱥᱟᱯᱷᱟ ᱫᱚ ᱪᱮᱫ ᱜᱟᱹᱞᱛᱤ ᱢᱮᱱᱟᱜ ᱛᱮ? ᱚᱱᱟ ᱠᱷᱟᱹᱛᱤᱨ ᱵᱟᱹᱧ ᱞᱟᱡᱟᱣ ᱵᱟᱲᱟᱜᱼᱟ᱾ ᱪᱮᱫ ᱦᱚᱸ ᱵᱟᱝ ᱠᱟᱱᱟ, ᱡᱟᱦᱟᱸᱭ ᱡᱟᱦᱟᱱᱟᱜ ᱜᱮ ᱢᱮᱱ ᱦᱚᱪᱚ ᱨᱮ, ᱚᱱᱟ ᱢᱚᱱᱮ ᱨᱮ ᱵᱟᱵᱚᱱ ᱫᱚᱦᱚ ᱠᱮᱫ ᱠᱷᱟᱱ ᱜᱮ ᱦᱩᱭᱩᱜᱼᱟ᱾ ᱟᱨ ᱚᱱᱟ ᱜᱮᱵᱚᱱ ᱥᱟᱵ ᱫᱚᱦᱚᱭ ᱠᱷᱟᱱ ᱫᱚ ᱵᱟᱭ ᱜᱟᱱᱚᱜᱼᱟ᱾ ᱡᱟᱦᱟᱱᱟᱜ ᱠᱚ ᱢᱮᱱᱮᱫᱼᱟ, ᱢᱮᱱ ᱦᱚᱪᱚ ᱟᱠᱚ ᱢᱮ ᱩᱱᱠᱩ ᱫᱚ᱾ ᱱᱟᱥᱛᱟ ᱠᱚᱫᱚ ᱠᱚᱢᱯᱞᱤᱴ ᱮᱱᱟ ᱟᱨ ᱱᱤᱛᱚᱜ ᱫᱚ ᱫᱮᱞᱟ ᱨᱟᱱ ᱵᱚ ᱡᱚᱢ ᱦᱚᱪᱚ ᱞᱮᱜᱮ᱾ ᱡᱚᱛᱚ ᱛᱮ ᱯᱟᱸᱪᱴᱤ ᱨᱟᱱ ᱟᱨ ᱢᱤᱫᱴᱤᱡ ᱢᱮᱱᱟᱜᱼᱟ ᱚᱱᱮ ᱛᱟᱨᱟ᱾ ᱢᱤᱫ ᱫᱷᱟᱣ ᱫᱚ ᱩᱱᱟᱹᱜ ᱫᱚ ᱵᱟᱝ᱾ ᱢᱤᱫ ᱫᱷᱟᱣ ᱫᱚ ᱵᱟᱝ, ᱡᱤᱨᱟᱹ ᱡᱤᱨᱟᱹ ᱡᱚᱢᱮᱜᱼᱟ, ᱵᱟᱠᱷᱟᱱ ᱢᱤᱫ ᱫᱷᱟᱣ ᱛᱮᱫᱚ ᱚᱱᱠᱟ ᱫᱚ ᱟᱨᱦᱚᱸ ᱪᱮᱫ ᱞᱮᱠᱟ ᱮᱢᱟᱱᱚᱜᱼᱟ᱾ ᱚᱱᱟ ᱠᱷᱟᱹᱛᱤᱨ ᱱᱟᱥᱮ ᱡᱤᱨᱟᱹᱣ ᱡᱤᱨᱟᱹᱣ ᱛᱮ ᱢᱤᱫᱴᱤᱡ ᱢᱤᱫᱴᱤᱡ᱾ ᱛᱚ ᱥᱟᱯᱷᱟ ᱵᱚ ᱠᱚᱢᱯᱞᱤᱴ ᱠᱮᱜᱼᱟ ᱟᱨ ᱫᱮᱞᱟ ᱛᱟᱥᱮ ᱞᱮᱜᱮ ᱵᱚᱱ ᱱᱤᱛᱚᱜ᱾ ᱱᱚᱣᱟ ᱟᱭᱳ᱾ ᱛᱚ ᱡᱚᱛᱚᱣᱟᱜ ᱞᱮ ᱥᱟᱯᱷᱟ ᱦᱩᱭ ᱠᱮᱜᱼᱟ, ᱱᱚᱜᱼᱚᱭ ᱩᱱᱟᱹᱜ ᱰᱷᱮᱨ ᱥᱟᱯᱷᱟ᱾ ᱟᱨ ᱛᱟᱥᱮ ᱠᱚ ᱦᱩᱭᱱᱟ ᱡᱚᱛᱚᱣᱟᱜ ᱠᱚᱢᱯᱞᱤᱴ, ᱩᱱᱟᱹᱜ ᱰᱷᱮᱨ ᱥᱟᱯᱷᱟ ᱦᱩᱭᱱᱟ᱾ ᱟᱫᱚ ᱣᱟᱥᱤᱝ ᱢᱮᱥᱤᱱ ᱛᱮᱜᱮ ᱫᱚ ᱴᱷᱤᱠ ᱜᱮᱭᱟ᱾ ᱥᱮᱨᱢᱟ ᱠᱚᱫᱚ ᱯᱩᱨᱟᱹ ᱥᱟᱯᱷᱟ ᱜᱮᱭᱟ᱾ ᱦᱟᱱᱮ ᱦᱟᱸᱰᱮ ᱢᱤᱫᱴᱤᱡ ᱢᱟᱢᱤ ᱫᱩᱲᱩᱵ ᱟᱠᱟᱱᱟᱭ ᱚᱱᱟ ᱵᱤᱞᱰᱤᱝ ᱨᱮ᱾ ᱟᱨ ᱯᱩᱨᱟᱹ ᱨᱤᱢᱤᱞ ᱠᱚᱫᱚ ᱥᱟᱯᱷᱟ ᱜᱮ, ᱱᱮᱜᱼᱮ ᱛᱮ ᱠᱤᱪᱷᱤ ᱢᱮᱱᱟᱜ ᱧᱚᱜᱼᱟ ᱚᱱᱟ ᱪᱮᱛᱟᱱ ᱥᱮᱫ᱾ ᱱᱤᱛᱚᱜ ᱫᱚ ᱩᱢ ᱧᱚᱜ ᱦᱩᱭᱩᱜᱼᱟ ᱟᱨ ᱡᱚᱢ᱾ ᱱᱤᱛᱚᱜ ᱫᱚ ᱫᱟᱠᱟ ᱵᱚ ᱡᱚᱢ ᱧᱚᱜᱟ᱾ ᱟᱹᱰᱤ ᱜᱷᱟᱹᱲᱤᱡ ᱦᱩᱭᱩᱜ ᱠᱟᱱᱟ ᱴᱟᱭᱤᱢ ᱠᱚ᱾ ᱫᱟᱠᱟ ᱠᱚ ᱡᱚᱢ ᱧᱚᱜ ᱦᱩᱭᱩᱜᱼᱟ᱾ ᱟᱨ ᱛᱮᱦᱮᱧ ᱫᱚ ᱫᱟᱠᱟᱭ ᱡᱚᱢ ᱧᱚᱜᱮᱜᱼᱟ, ᱡᱚᱢ ᱫᱟᱲᱮᱭᱟᱜ ᱠᱟᱱᱟ ᱦᱮᱸ ᱪᱮ? ᱵᱟᱠᱷᱟᱱ ᱦᱟᱹᱥᱩᱭ ᱠᱟᱱ ᱫᱚ ᱛᱟᱦᱮᱸ ᱫᱚ᱾ ᱤᱱᱠᱟᱹ ᱛᱮᱜᱮ ᱱᱟᱜ ᱠᱟᱹᱡ ᱠᱟᱹᱡ ᱛᱮ ᱠᱚᱢ ᱤᱫᱤᱜ ᱠᱟᱱᱟ ᱠᱚᱢ ᱫᱚ᱾ ᱮᱱᱨᱮᱦᱚᱸ ᱟᱫᱚ ᱚᱱᱟ ᱛᱟᱞᱟ ᱛᱟᱞᱟ ᱨᱮ ᱞᱚᱞᱚ ᱧᱚᱜᱚᱜ ᱠᱟᱱᱟ ᱟᱨ ᱵᱚᱦᱚᱜ ᱠᱚ ᱦᱟᱹᱥᱩᱭ ᱠᱟᱱ ᱜᱮᱭᱟ᱾ ᱚᱱᱟ ᱦᱚᱸ ᱱᱟᱜ ᱱᱤᱛᱚᱜ ᱫᱚ ᱠᱚᱢ ᱤᱫᱤ ᱜᱚᱫ ᱟᱠᱟᱱᱟ᱾ ᱛᱚ ᱫᱮᱞᱟ ᱵᱚᱱ ᱱᱤᱛᱚᱜ ᱫᱚ ᱫᱟᱠᱟ ᱵᱚᱱ ᱡᱚᱢ ᱞᱮᱜᱮ᱾ ᱟᱨ ᱵᱟᱹᱦᱩᱣᱟᱜ ᱩᱛᱩ ᱫᱚ ᱱᱟᱦᱟᱜ ᱠᱷᱟᱹᱞᱤ ᱫᱟᱹᱞ ᱩᱛᱩ ᱟᱨ ᱢᱩᱱᱜᱟᱹ ᱟᱲᱟᱜ, ᱵᱤᱱᱟᱹ ᱥᱩᱱᱩᱢ ᱵᱟᱞᱟ, ᱯᱩᱨᱟᱹ ᱥᱟᱫᱟ᱾ ᱤᱧ ᱦᱚᱸ ᱱᱟᱦᱟᱜ ᱚᱱᱟᱜᱤᱧ ᱡᱚᱢᱮᱜᱼᱟ, ᱥᱮᱢ ᱥᱮᱢᱟᱜ ᱜᱮᱞᱤᱧ ᱡᱚᱢᱮᱜᱼᱟ᱾ ᱟᱨ ᱤᱧ ᱜᱤᱧ ᱩᱛᱩ ᱟᱠᱟᱫᱮᱭᱟ, ᱪᱮᱫ ᱞᱮᱠᱟᱱᱟᱜ ᱤᱧ ᱩᱛᱩ ᱟᱠᱟᱫᱮᱭᱟ, ᱞᱟᱸᱫᱟᱭᱮᱜᱼᱟᱭ᱾ ᱴᱷᱤᱠ ᱫᱚ ᱴᱷᱤᱠ ᱜᱮ ᱩᱛᱩ ᱟᱠᱟᱱᱟ᱾ ᱚᱱᱠᱟ ᱫᱚ ᱟᱞᱮ ᱫᱚ ᱡᱚᱛᱚ ᱦᱚᱲ ᱜᱮᱞᱮ ᱩᱛᱩᱭᱮᱜᱼᱟ, ᱟᱭᱳ ᱦᱚᱸᱭ ᱩᱛᱩᱭᱮᱜᱼᱟ᱾ ᱟᱫᱚ ᱟᱭᱳ ᱵᱤᱴᱤ ᱥᱟᱞᱟᱜ ᱥᱠᱩᱞᱮ ᱪᱟᱞᱟᱣᱮᱱᱟ, ᱮᱱᱠᱷᱟᱱ ᱫᱚ ᱤᱧ ᱟᱡ ᱵᱟᱹᱦᱩ ᱵᱟᱠᱷᱨᱟ ᱫᱚ ᱱᱟᱦᱟᱜ ᱤᱧᱤᱧ ᱩᱛᱩ ᱟᱫᱮᱭᱟ, ᱵᱟᱠᱷᱟᱱ ᱱᱩᱭ ᱟᱭᱳ ᱜᱮ ᱩᱛᱩ ᱛᱚᱨᱟ ᱠᱮᱜᱼᱟᱭ᱾ ᱚᱱᱠᱟ ᱫᱚ ᱵᱟᱝᱟ ᱡᱮ ᱟᱭᱳ ᱫᱚ ᱵᱟᱭ ᱩᱛᱩᱭᱟ, ᱚᱱᱠᱟ ᱫᱚ ᱵᱟᱝᱟ, ᱡᱚᱛᱚ ᱦᱚᱲ ᱜᱮ ᱩᱛᱩ ᱜᱮ᱾ ᱦᱳᱭ, ᱡᱚᱛᱚ ᱦᱚᱲ ᱜᱮᱞᱮ ᱩᱛᱩᱭᱟ᱾ ᱟᱫᱚ ᱟᱭᱳ ᱵᱟᱭ ᱥᱚᱢᱚᱭ ᱞᱮᱱᱠᱷᱟᱱ ᱤᱧ ᱩᱛᱩ ᱛᱚᱨᱟ ᱠᱟᱫᱟᱹᱧ᱾ ᱛᱚ ᱟᱹᱭᱩᱵ ᱦᱚᱸ ᱟᱹᱭᱩᱵ ᱤᱫᱤ ᱜᱚᱫ ᱮᱱᱟ ᱟᱨ ᱱᱤᱛᱚᱜ ᱫᱚ ᱫᱟᱠᱟ ᱠᱚᱜᱮ ᱡᱚᱢ ᱦᱩᱭᱩᱜ ᱞᱟᱹᱜᱤᱫ᱾ ᱟᱨ ᱱᱚᱜᱼᱚ ᱱᱚᱰᱮ ᱟᱭᱳ ᱛᱟᱹᱠᱤᱱ ᱨᱩᱴᱤ ᱠᱤᱱ ᱵᱮᱱᱟᱣᱮᱫᱼᱟ, ᱟᱭᱳ ᱟᱨ ᱵᱤᱴᱤ᱾ ᱦᱟᱹᱱ ᱦᱟᱱᱛᱮ ᱨᱮ ᱵᱤᱴᱤ, ᱱᱩᱭ ᱛᱟᱨᱟ ᱟᱭᱳ᱾ ᱛᱤᱱᱟᱹᱜ ᱴᱤ ᱨᱩᱴᱤᱢ ᱵᱮᱱᱟᱣ ᱠᱮᱜᱼᱟ? ᱯᱟᱸᱪᱴᱤ? ᱟᱨ ᱛᱤᱱᱴᱤᱢ ᱫᱮᱠᱷᱟᱜ ᱫᱚ? ᱛᱤᱱᱟᱹᱜ ᱴᱤ ᱨᱩᱴᱤ ᱞᱟᱹᱭ ᱧᱚᱜ ᱢᱮ᱾ ᱪᱷᱚᱴᱤ᱾ ᱪᱷᱚᱴᱤ? ᱩᱠᱩᱨᱤᱡ? ᱱᱚᱜᱼᱚᱭ ᱛᱟᱨᱟ ᱨᱩᱴᱤ ᱫᱚ, ᱚᱱᱮ ᱛᱟᱨᱟ, ᱚᱱᱮ ᱫᱩᱲᱩᱵ ᱟᱠᱟᱱᱟᱭ ᱵᱟᱹᱦᱩ, ᱱᱩᱭ ᱛᱟᱨᱟ ᱪᱮᱛᱟᱱ ᱨᱮ ᱠᱟᱹᱡ ᱦᱟᱣᱟ ᱠᱚᱭ ᱡᱚᱢ ᱧᱚᱜᱮᱜᱼᱟ ᱯᱟᱪᱮ᱾ ᱦᱮᱸ? ᱞᱟᱹᱭ ᱧᱚᱜ ᱢᱮ ᱟᱨ ᱠᱷᱚᱵᱚᱨ ᱠᱚ᱾ ᱪᱮᱫ? ᱟᱹᱰᱤ ᱜᱩᱢᱥᱩᱢ ᱜᱮᱢ ᱧᱮᱞᱚᱜ ᱠᱟᱱ ᱫᱚ᱾ ᱦᱟᱹᱥᱩᱭᱮᱫ ᱢᱮᱜᱮᱭᱟ ᱛᱮᱦᱮᱧ ᱦᱚᱸ? ᱛᱤᱱ ᱛᱤᱱ ᱡᱚᱦᱚᱜ ᱪᱚ ᱦᱟᱹᱥᱩᱧ ᱠᱟᱱᱟ᱾ ᱚᱱᱠᱟ ᱜᱷᱟᱱᱮ ᱫᱚ ᱵᱟᱭ ᱦᱟᱹᱥᱩᱭ ᱠᱟᱱᱟ, ᱛᱤᱱ ᱛᱤᱱ ᱡᱚᱦᱚᱜ ᱪᱚᱝ ᱦᱟᱹᱥᱩ ᱧᱚᱜᱮ ᱠᱟᱱᱟ᱾ ᱥᱟᱹᱨᱫᱤ ᱦᱩᱭ ᱠᱟᱱᱟ ᱱᱚᱜᱼᱚᱭ᱾ ᱛᱚ ᱛᱮᱦᱮᱧᱟᱜ ᱵᱞᱚᱜ ᱫᱚ ᱦᱟᱸᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾